ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ ᱟᱨ ᱱᱚᱣᱟ ᱮᱯᱤᱥᱳᱰ ᱫᱚ ᱦᱟᱸᱜ ᱦᱩᱭᱩᱜ ᱠᱟᱱᱟ 131᱾ ᱦᱳᱭ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱠᱚᱢᱮᱱᱴ ᱠᱚᱵᱚᱱ ᱯᱟᱲᱦᱟᱣ ᱞᱮᱜᱮ, ᱪᱮᱫ ᱠᱚ ᱥᱮᱴᱮᱨ ᱟᱠᱟᱱᱟ᱾ ᱟᱨ ᱫᱚᱢᱮ ᱡᱳᱨ ᱟᱞᱮ ᱥᱮᱫ ᱫᱚᱭ ᱫᱟᱜᱮᱜᱼᱟ᱾ ᱟᱹᱰᱤ ᱡᱳᱨ, ᱫᱚᱢᱮ ᱡᱳᱨ᱾ ᱟᱹᱰᱤ ᱡᱳᱨ, ᱵᱟᱦᱨᱮ ᱥᱮᱫ ᱚᱰᱚᱠ ᱵᱟᱝ ᱜᱟᱱᱚᱜ ᱠᱟᱱᱟ, ᱚᱱᱟ ᱠᱷᱟᱹᱛᱤᱨ ᱚᱲᱟᱜ ᱵᱷᱤᱛᱤᱨ ᱥᱮᱫ ᱨᱮᱜᱮ ᱦᱟᱸᱜ ᱯᱟᱲᱦᱟᱣ ᱦᱩᱭᱩᱜ ᱠᱟᱱᱟ᱾ ᱥᱮᱛᱟᱜ ᱠᱷᱚᱱ ᱯᱩᱨᱟᱹ ᱠᱚᱱᱴᱤᱱᱤᱭᱩ ᱫᱟᱜᱮᱜᱼᱟ ᱛᱮᱦᱮᱧ᱾ ᱡᱚᱥᱩ ᱢᱟᱨᱰᱤ 5954, ᱜᱩᱰ ᱤᱵᱷᱤᱱᱤᱝ ᱵᱤ ᱮᱥ ᱫᱟᱫᱟ ᱟᱨ ᱨᱟᱱᱚ ᱦᱤᱞᱤ, ᱥᱳ ᱥᱩᱭᱤᱴ ᱵᱟᱦᱟᱨᱟᱱᱤ ᱵᱤᱴᱤ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱵᱟᱦᱟᱨᱟᱱᱤ ᱵᱤᱴᱤ ᱵᱟᱹᱱᱩᱜ ᱠᱟᱫᱮᱭᱟ ᱛᱮᱦᱮᱧ ᱫᱚ ᱦᱟᱸᱜ, ᱩᱱᱤ ᱫᱚ ᱠᱷᱮᱞ ᱵᱟᱲᱟᱭᱮᱫᱼᱟᱭ᱾ ᱛᱚ ᱟᱡ ᱜᱚᱲᱚᱢ ᱵᱩᱰᱷᱤ ᱥᱟᱞᱟᱜ, ᱚᱱᱟ ᱠᱷᱟᱹᱛᱤᱨ ᱵᱟᱭ ᱦᱮᱡ ᱞᱮᱱᱟᱭ, ᱦᱚᱦᱚ ᱵᱟᱲᱟ ᱟᱫᱮᱭᱟ ᱞᱤᱧ, ᱵᱟᱝᱟ ᱨᱮ ᱵᱟᱝᱟ ᱩᱛᱟᱹᱨ ᱠᱮᱜᱼᱟᱭ᱾ ᱟᱪᱪᱷᱟ, ᱥᱤᱫᱚ ᱢᱩᱨᱢᱩ, ᱟᱹᱰᱤ ᱟᱹᱰᱤ ᱥᱟᱨᱦᱟᱣ ᱯᱩᱭᱞᱩ ᱠᱚᱢᱮᱱᱴ ᱫᱟᱫᱟ᱾ ᱟᱛᱟᱝ ᱫᱟᱨᱟᱢ ᱵᱤᱱ, ᱟᱛᱟᱝ ᱫᱟᱨᱟᱢ ᱠᱮᱜᱼᱟ ᱞᱤᱧ᱾ ᱟᱛᱟᱝ ᱫᱟᱨᱟᱢ ᱠᱮᱜᱼᱟ ᱞᱤᱧ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱱᱮᱠᱥᱴ ᱞᱚᱥᱚ ᱴᱩᱰᱩ, ᱟᱹᱰᱤ ᱱᱟᱯᱟᱭ ᱜᱮ ᱥᱚᱱᱰᱮ ᱛᱟᱞᱟ ᱫᱟᱫᱟ ᱟᱨ ᱦᱤᱞᱤ ᱥᱟᱶᱛᱮ ᱵᱤᱴᱤ᱾ ᱤᱧ ᱜᱮ ᱵᱟᱨᱤᱯᱚᱫᱟ ᱡᱟᱯᱟᱜ ᱠᱷᱚᱱ ᱟᱹᱛᱩ ᱨᱟᱡᱟᱵᱟᱥᱟ, ᱤᱧ ᱜᱮ ᱞᱚᱥᱚ ᱴᱩᱰᱩ᱾ ᱟᱪᱪᱷᱟ, ᱨᱟᱡᱟᱵᱟᱥᱟ ᱠᱷᱚᱱ ᱠᱤᱱ ᱞᱟᱹᱭ ᱥᱚᱫᱚᱨ ᱠᱮᱜᱼᱟ, ᱱᱚᱛᱮ ᱵᱟᱹᱨᱤᱯᱟᱫᱟ ᱡᱟᱯᱟᱜ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱭᱦᱳᱠ, ᱡᱤᱛᱮᱱ ᱢᱟᱨᱰᱤ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ ᱟᱨ ᱵᱤᱴᱤ᱾ ᱵᱤᱴᱤ ᱠᱟᱛᱷᱟ ᱦᱚᱸᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱦᱳᱭ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱥᱳᱱᱟᱨᱟᱢ ᱢᱟᱨᱰᱤ, ᱱᱚᱰᱮ ᱡᱚᱦᱟᱨ ᱢᱟᱨᱟᱝ ᱵᱩᱨᱩ ᱦᱤᱨᱞᱟᱹ ᱵᱤ ᱮᱥ ᱫᱟ, ᱤᱧ ᱜᱮ ᱳᱭᱮᱥᱴ ᱵᱮᱝᱜᱚᱞ ᱠᱷᱚᱱ ᱤᱧᱤᱧ ᱞᱟᱹᱭᱫᱟ, ᱵᱤᱴᱤᱭᱟᱜ ᱟᱥᱚᱞ ᱧᱩᱛᱩᱢ ᱫᱚ ᱵᱟᱲᱟᱭ ᱜᱟᱱᱚᱜᱼᱟ ᱥᱮ ᱵᱟᱝ? ᱵᱤ ᱮᱥ ᱫᱟ, ᱟᱢ ᱟᱨ ᱨᱟᱱᱚ ᱦᱤᱞᱤ ᱫᱟᱹᱭ ᱪᱮᱫ ᱞᱮᱠᱟ ᱵᱤᱱ ᱯᱷᱮᱢᱚᱥ ᱮᱱᱟ ᱵᱤᱱ, ᱴᱷᱤᱠᱟᱹ ᱚᱱᱠᱟ ᱜᱮ ᱵᱤᱴᱤ ᱦᱚᱸ ᱯᱷᱮᱢᱚᱥ ᱜᱮᱭᱟᱭ᱾ ᱟᱪᱪᱷᱟ, ᱟᱪᱪᱷᱟ, ᱟᱹᱵᱤᱱ ᱡᱟᱦᱟᱸ ᱞᱮᱠᱟ ᱵᱤᱱ ᱯᱷᱮᱢᱚᱥ ᱜᱮᱭᱟ, ᱵᱤᱴᱤ ᱦᱚᱸᱭ ᱯᱷᱮᱢᱚᱥ ᱜᱮᱭᱟ᱾ ᱟᱥᱚᱞ ᱧᱩᱛᱩᱢ ᱫᱚ ᱵᱟᱦᱟᱨᱟᱱᱤ ᱵᱤᱴᱤ᱾ ᱵᱟᱦᱟᱨᱟᱱᱤ ᱜᱮᱞᱤᱧ ᱧᱩᱛᱩᱢ ᱠᱟᱫᱮᱭᱟ᱾ ᱮᱴᱟᱜ ᱠᱚᱫᱚ, ᱩᱲᱤᱭᱟᱹ ᱠᱚ, ᱦᱤᱱᱫᱤ ᱠᱚ ᱢᱮᱥᱟ ᱠᱚᱫᱚ ᱵᱟᱝᱟ᱾ ᱟᱵᱚ ᱥᱟᱱᱛᱟᱲ ᱧᱩᱛᱩᱢ ᱜᱮᱞᱤᱧ ᱮᱢ ᱠᱟᱫᱮᱭᱟ᱾ ᱵᱟᱦᱟᱨᱟᱱᱤ ᱵᱤᱴᱤ, ᱤᱱᱟᱹ ᱵᱟᱦᱟᱨᱟᱱᱤ ᱥᱚᱨᱮᱱ ᱜᱮ ᱦᱟᱸᱜ᱾ ᱟᱨ ᱚᱱᱠᱟ ᱦᱚᱦᱚ ᱢᱟ ᱚᱲᱟᱜ ᱠᱚᱨᱮ ᱢᱟ ᱡᱟᱦᱟᱱᱟᱜ ᱠᱚᱢ ᱦᱚᱦᱚ ᱵᱟᱲᱟᱭ ᱜᱮᱭᱟ᱾ ᱢᱮᱱᱠᱷᱟᱱ ᱚᱞ ᱧᱩᱛᱩᱢ ᱛᱟᱭ ᱫᱚ ᱦᱟᱸᱜ ᱵᱟᱦᱟᱨᱟᱱᱤ ᱜᱮ᱾ ᱜᱮᱞᱤᱧ ᱚᱞ ᱠᱟᱜ ᱛᱟᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱫᱟᱹᱠᱷᱤᱱ ᱵᱮᱥᱨᱟ, ᱡᱚᱦᱟᱨ ᱜᱮ᱾ ᱡᱚᱦᱟᱨ ᱜᱮ᱾ ᱟᱨ ᱵᱤᱡᱚᱭ ᱵᱟᱹᱵᱩ, ᱦᱟᱭ ᱫᱟᱫᱟ, ᱦᱟᱭ ᱵᱟᱹᱦᱩ, ᱚᱠᱟ ᱞᱮᱠᱟ ᱢᱮᱱᱟᱜ ᱵᱤᱱᱟ? ᱱᱟᱯᱟᱭ ᱜᱮᱛᱚ? ᱱᱟᱯᱟᱭ ᱜᱮ᱾ ᱟᱹᱰᱤ ᱱᱟᱯᱟᱭ᱾ ᱟᱹᱰᱤ ᱠᱩᱥᱤ ᱵᱟᱹᱥᱤ ᱨᱮ ᱢᱮᱱᱟᱜ ᱞᱤᱧᱟ᱾ ᱱᱟᱯᱟᱭ ᱜᱮ᱾ ᱫᱟᱜ ᱠᱟᱹᱴᱤᱡ ᱠᱟᱹᱴᱤᱡ ᱛᱟᱞᱟᱝ ᱴᱮᱱᱥᱚᱱ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱦᱟᱫᱩᱨ ᱫᱟ, ᱟᱹᱰᱤ ᱢᱚᱡᱽ ᱜᱮ ᱦᱩᱭ ᱟᱠᱟᱱᱟ ᱥᱚᱱᱰᱮ ᱛᱟᱞᱟ 130 ᱮᱯᱤᱥᱳᱰ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱟᱪᱪᱷᱟ, ᱦᱨᱤᱫᱚᱭ ᱢᱟᱨᱰᱤ, ᱱᱚᱰᱮ ᱦᱟᱸᱜ ᱡᱚᱦᱟᱨ ᱫᱟᱫᱟ ᱦᱤᱞᱤ ᱥᱟᱶᱛᱮ ᱵᱤᱴᱤ᱾ ᱥᱟᱶᱛᱮ ᱵᱤᱴᱤ ᱢᱟ ᱛᱮᱦᱮᱧ ᱢᱟ ᱵᱟᱹᱪᱩᱜ ᱮᱭᱟ, ᱟᱹᱰᱤ ᱟᱹᱰᱤ ᱥᱟᱨᱦᱟᱣ᱾ ᱟᱹᱞᱤᱧ ᱥᱟᱞᱟᱜ ᱛᱮᱜᱮ ᱥᱟᱶᱛᱮ ᱡᱚᱦᱟᱨ᱾ ᱦᱳᱭ᱾ ᱢᱚᱱᱤᱠᱟ ᱦᱟᱸᱥᱫᱟ, ᱵᱟᱦᱟᱫᱩᱨ ᱫᱟᱫᱟ ᱪᱮᱱᱮᱞ ᱟᱹᱵᱤᱱ ᱵᱤᱱ ᱠᱷᱩᱞᱟᱹᱣ ᱮᱫᱟ ᱡᱟᱦᱟᱸ ᱞᱟᱹᱜᱤᱫ ᱟᱨ ᱵᱟᱝᱠᱷᱟᱱ ᱟᱹᱞᱤᱧ ᱞᱟᱹᱜᱤᱫ ᱠᱷᱩᱞᱟᱹᱭ ᱵᱤᱱ, ᱡᱚᱦᱟᱨ᱾ ᱪᱮᱱᱮᱞ ᱟᱹᱵᱤᱱ ᱵᱤᱱ ᱠᱷᱩᱞᱟᱹᱣ ᱮᱫᱟ ᱡᱟᱦᱟᱸᱭ ᱞᱟᱹᱜᱤᱫ ᱟᱨ ᱵᱟᱝᱠᱷᱟᱱ ᱟᱹᱞᱤᱧ ᱞᱟᱹᱜᱤᱫ ᱠᱷᱩᱞᱟᱹᱭ ᱵᱤᱱ, ᱡᱚᱦᱟᱨ᱾ ᱛᱚ ᱟᱹᱰᱤ ᱟᱹᱰᱤ ᱥᱟᱨᱦᱟᱣ᱾ ᱵᱟᱹᱞᱤᱧ ᱵᱩᱡᱷᱟᱹᱣ ᱴᱷᱤᱠᱟᱹ ᱞᱮᱫᱼᱟ, ᱪᱮᱱᱮᱞ ᱟᱹᱵᱤᱱ ᱞᱟᱹᱜᱤᱫ ᱠᱷᱩᱞᱟᱹᱭ ᱵᱤᱱ ᱟᱨ ᱵᱟᱝᱠᱷᱟᱱ ᱡᱟᱦᱟᱸᱭ ᱞᱟᱹᱜᱤᱫ ᱟᱹᱞᱤᱧ ᱞᱟᱹᱜᱤᱫ ᱡᱚᱦᱟᱨ᱾ ᱢᱟᱱᱮ ᱡᱮ ᱵᱟᱝ ᱵᱩᱡᱷᱟᱹᱣ ᱞᱮᱱᱟ᱾ ᱦᱳᱭ, ᱡᱟᱦᱟᱸ ᱠᱟᱱ ᱜᱮ ᱫᱩᱥᱨᱟ ᱦᱟᱸᱜ ᱠᱚᱢᱮᱱᱴ ᱛᱟᱵᱚᱱ ᱵᱤᱱ ᱵᱷᱟᱹᱜᱤ ᱧᱚᱜ᱾ ᱟᱨ ᱡᱮ ᱵᱟᱥᱠᱮ ᱵᱞᱚᱜᱥ, ᱟᱹᱰᱤ ᱟᱹᱰᱤ ᱥᱟᱨᱦᱟᱣ᱾ ᱵᱟᱵᱟ ᱮᱱᱴᱟᱨᱴᱮᱱᱢᱮᱱᱴ, BR ᱜᱚᱲᱚᱢ ᱮᱱᱰ ᱵᱟᱦᱟᱨᱟᱱᱤ, ᱟᱹᱰᱤ ᱜᱟᱱ ᱫᱩᱞᱟᱹᱲ ᱪᱚ, ᱟᱹᱰᱤ ᱫᱤᱱ ᱯᱚᱨᱮ ᱥᱚᱱᱰᱮ ᱛᱟᱞᱟ ᱧᱮᱞ ᱦᱩᱭᱱᱟ᱾ ᱢᱟ ᱛᱚᱵᱮ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱥᱩᱢᱤᱛᱨᱟ ᱥᱚᱨᱮᱱ, ᱵᱤᱴᱤ ᱫᱚ ᱟᱹᱰᱤ ᱪᱚᱨᱚᱠ ᱜᱮ ᱧᱮᱞᱚᱜ ᱠᱟᱱᱟ, ᱤᱧ ᱜᱮ ᱳᱭᱮᱥᱴ ᱵᱮᱝᱜᱚᱞ ᱠᱷᱚᱱ᱾ ᱳᱭᱮᱥᱴ ᱵᱮᱝᱜᱚᱞ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱫᱩᱨᱜᱤ ᱦᱟᱸᱥᱫᱟ, ᱜᱩᱰ ᱤᱵᱷᱤᱱᱤᱝ ᱫᱟᱫᱟ ᱦᱤᱞᱤ ᱟᱨ ᱵᱤᱴᱤ ᱡᱚᱛᱚ ᱜᱮ᱾ ᱟᱹᱰᱤ ᱟᱹᱰᱤ ᱥᱟᱨᱦᱟᱣ᱾ ᱮᱯᱤᱥᱳᱰ 130 ᱥᱚᱱᱰᱮ ᱛᱟᱞᱟ ᱡᱟᱦᱟᱸ ᱵᱷᱤᱰᱤᱭᱳ ᱟᱲᱟᱜ ᱦᱩᱭ ᱞᱮᱱᱟ, ᱚᱱᱟ ᱞᱟᱛᱟᱨ ᱨᱮ ᱡᱟᱦᱟᱸ ᱛᱤᱱᱟᱹᱜ ᱠᱚᱢᱮᱱᱴ ᱥᱮᱴᱮᱨ ᱞᱮᱱᱟ, ᱚᱱᱟ ᱦᱟᱸᱜ ᱞᱤᱧ ᱯᱟᱲᱦᱟᱣ ᱦᱩᱭ ᱠᱮᱜᱼᱟ᱾ ᱦᱳᱭ᱾ ᱱᱤᱛᱚᱜ ᱵᱚᱱ ᱥᱮᱱᱚᱜᱼᱟ ᱠᱚᱢᱮᱰᱤ ᱵᱷᱤᱰᱤᱭᱳ ᱠᱤᱪᱷᱩ ᱦᱟᱸᱜ ᱟᱲᱟᱜ ᱦᱩᱭ ᱞᱮᱱᱟ, ᱠᱚᱢᱮᱰᱤ ᱵᱷᱤᱰᱤᱭᱳ ᱞᱟᱛᱟᱨ ᱨᱮ ᱚᱠᱟ ᱞᱮᱠᱟᱱᱟᱜ ᱠᱚᱢᱮᱱᱴ ᱠᱚ ᱥᱮᱴᱮᱨ ᱟᱠᱟᱱᱟ, ᱠᱩᱥᱤ ᱠᱟᱣᱟᱜᱼᱟ ᱠᱚ ᱵᱟᱠᱚ ᱠᱩᱥᱤ ᱠᱟᱣᱟᱜᱼᱟ, ᱚᱱᱟ ᱠᱚᱵᱚᱱ ᱧᱮᱞ ᱧᱚᱜᱟ᱾ ᱱᱤᱛᱚᱜ ᱵᱚᱱ ᱧᱮᱞᱟ ᱤᱱᱥᱴᱟ ᱨᱤᱞᱥ ᱥᱩᱴᱤᱝ ᱠᱩᱲᱤ᱾ ᱤᱱᱥᱴᱟ ᱨᱤᱞᱥ ᱥᱩᱴᱤᱝ ᱠᱩᱲᱤ ᱢᱤᱫᱴᱟᱝ ᱞᱮ ᱟᱲᱟᱜ ᱞᱮᱜᱼᱟ, ᱛᱚ ᱚᱱᱟ ᱦᱚᱸᱠᱚ ᱧᱮᱞ ᱵᱟᱲᱟ ᱠᱟᱜ ᱜᱮᱭᱟ ᱦᱟᱸᱜ, ᱡᱟᱦᱟᱸ ᱛᱤᱱᱟᱹᱜ ᱜᱮ ᱠᱚᱢᱮᱱᱴ ᱦᱟᱸᱜ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ YT Phurgal, today my birthday, happy birthday to you. ᱟᱪᱪᱷᱟ, ᱟᱹᱰᱤ ᱟᱹᱰᱤ ᱥᱟᱨᱦᱟᱣ ᱟᱨ ᱥᱟᱹᱜᱩᱱ ᱠᱚᱜ ᱢᱟ ᱡᱟᱱᱟᱢ ᱢᱟᱦᱟ᱾ ᱟᱪᱪᱷᱟ, ᱞᱚᱠᱷᱢᱚᱬ ᱢᱩᱨᱢᱩ, ᱱᱤᱛᱚᱜ ᱥᱟᱹᱨᱫᱤ ᱡᱟᱹᱯᱩᱫ ᱵᱮᱲᱟ ᱨᱮ ᱟᱯᱮᱭᱟᱜ ᱠᱚᱢᱮᱰᱤ ᱵᱷᱤᱰᱤᱭᱳ ᱧᱮᱞᱛᱮ ᱟᱹᱰᱤ ᱢᱚᱡᱟ ᱜᱮ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱨᱤᱫᱚᱭ ᱢᱟᱨᱰᱤ ᱱᱚᱣᱟ ᱨᱮᱦᱚᱸ ᱠᱤᱱ ᱠᱚᱢᱮᱱᱴ ᱠᱮᱜᱼᱟ, ᱱᱟᱭᱤᱥ ᱵᱷᱤᱰᱤᱭᱳ ᱵᱟᱦᱟᱫᱩᱨ ᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱫᱽᱞᱟᱞ ᱵᱟᱥᱠᱮ, ᱟᱹᱞᱤᱧ ᱠᱟᱹᱴᱤᱡ ᱤᱧ ᱵᱟᱹᱦᱩᱣᱟᱜ ᱵᱤᱥᱚᱭ ᱛᱮ ᱵᱷᱤᱰᱤᱭᱳ ᱵᱮᱱᱟᱣ ᱞᱮᱠᱷᱟᱱ ᱠᱟᱹᱴᱤᱡ ᱵᱟᱭ ᱜᱟᱱᱚᱜᱼᱟ? ᱨᱤᱭᱮᱞ ᱵᱷᱤᱰᱤᱭᱳ ᱜᱟᱱᱚᱜ ᱜᱮᱭᱟ, ᱪᱮᱫᱟᱜ ᱵᱟᱭ ᱜᱟᱱᱚᱜᱼᱟ? ᱜᱟᱱᱚᱜ ᱜᱮᱭᱟ, ᱪᱮᱫ ᱠᱟᱛᱷᱟ ᱚᱱᱟ ᱫᱚ ᱦᱟᱸᱜ ᱞᱟᱹᱭ ᱵᱤᱱ ᱦᱚᱸ᱾ ᱥᱩᱱᱤᱞ ᱮᱱᱰ ᱜᱤᱛᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱟᱹᱞᱩ ᱥᱚᱨᱮᱱ, ᱥᱮᱛᱟᱜ ᱯᱟᱭᱟᱨ ᱨᱮ ᱟᱹᱰᱤ ᱢᱚᱡᱽ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱥᱤᱫᱽᱞᱟᱞ ᱵᱟᱥᱠᱮ, ᱥᱟᱨ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ It's me Murmu status. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱩᱰᱩ ᱠᱚᱲᱟ, ᱴᱩᱰᱩ ᱠᱚᱲᱟ, ᱠᱚᱲᱟᱢ ᱨᱤ ᱱᱟᱞ, ᱪᱮᱫ? ᱴᱩᱰᱩ ᱠᱚᱲᱟᱢ ᱨᱤ ᱱᱟᱞ 321᱾ ᱡᱟᱦᱟᱸ ᱠᱟᱱ ᱜᱮ, ᱟᱯᱮᱭᱟᱜ ᱵᱷᱤᱰᱤᱭᱳ ᱧᱮᱞᱛᱮ ᱞᱟᱸᱫᱟ ᱴᱷᱟᱹᱣᱠᱟᱹ ᱱᱟᱹᱭ ᱢᱚᱱᱮ ᱠᱚ ᱢᱚᱡᱽ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱯᱨᱚᱫᱷᱟᱱ ᱠᱤᱥᱠᱩ, ᱯᱨᱚᱫᱷᱟᱱ ᱠᱤᱥᱠᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱟᱨᱥᱤᱝ ᱦᱟᱸᱥᱫᱟ, ᱵᱮᱥ ᱫᱟᱫᱟ, ᱟᱹᱰᱤ ᱡᱚᱵᱚᱨᱫᱚᱥᱛ ᱜᱮ ᱦᱩᱭ ᱟᱠᱟᱱᱟ ᱮᱠᱴᱤᱝ ᱮᱱᱰ ᱢᱤᱭᱩᱡᱤᱠ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱡᱮ ᱵᱟᱥᱠᱮ ᱵᱞᱚᱜᱥ, ᱱᱟᱯᱟᱭ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱥᱩᱠᱷᱮᱱ ᱢᱟᱨᱰᱤ, ᱫᱟᱫᱟ ᱦᱩᱞ ᱨᱮᱱᱟᱜ ᱵᱷᱤᱰᱤᱭᱳ ᱟᱹᱜᱩᱭ ᱵᱤᱱ᱾ ᱦᱩᱞ ᱡᱚᱦᱟᱨ ᱥᱟᱱᱟᱢ ᱠᱚᱜᱮ᱾ ᱛᱮᱦᱮᱧ ᱫᱚ ᱦᱟᱸᱜ 29 ᱛᱟᱹᱨᱤᱠᱷ ᱠᱟᱱᱟ, ᱜᱟᱯᱟ ᱫᱚ ᱦᱟᱸᱜ 30 ᱛᱟᱹᱨᱤᱠᱷ ᱦᱩᱞ ᱢᱟᱦᱟ᱾ ᱛᱮᱦᱮᱧ ᱠᱷᱚᱡ ᱜᱮ ᱦᱩᱞ ᱡᱚᱦᱟᱨ ᱞᱤᱧ ᱮᱢ ᱠᱮᱜᱼᱟ, ᱪᱟᱞ ᱠᱮᱜᱼᱟ ᱞᱤᱧ ᱥᱟᱱᱟᱢ ᱠᱚᱜᱮ᱾ ᱦᱮᱸ᱾ ᱦᱮᱢᱵᱨᱚᱢ ᱵᱚᱭᱮᱡᱽ ᱚᱯᱷᱤᱥᱤᱭᱟᱞ, ᱟᱹᱰᱤ ᱱᱟᱯᱟᱭ ᱵᱷᱤᱰᱤᱭᱳ ᱫᱟᱫᱟ, ᱥᱟᱱᱛᱟᱲᱤ ᱠᱚᱢᱮᱰᱤ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱜᱮ ᱵᱮᱥ ᱜᱚᱢᱠᱮ, ᱟᱹᱰᱤ ᱟᱹᱰᱤ ᱥᱟᱨᱦᱟᱣ᱾ ᱮᱥ ᱮᱥ ᱢᱟᱨᱰᱤ᱾ ᱟᱪᱪᱷᱟ, ᱥᱩᱨᱤᱭᱟ ᱥᱤᱝ ᱴᱩᱰᱩ, ᱟᱹᱰᱤ ᱱᱟᱯᱟᱭ ᱪᱤᱱᱛᱟᱹ ᱫᱷᱟᱨᱟ ᱵᱮᱥ ᱫᱟᱫᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱦᱟᱫᱩᱨ ᱫᱟ, ᱟᱹᱰᱤ ᱢᱚᱡᱽ ᱠᱚᱢᱮᱰᱤ ᱵᱷᱤᱰᱤᱭᱳ ᱮᱠᱴᱤᱝ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱦᱟᱲᱟᱢ ᱦᱟᱰᱜᱟᱨ, ᱡᱚᱦᱟᱨ ᱜᱮ᱾ ᱦᱮᱸ, ᱦᱟᱲᱟᱢ ᱦᱟᱰᱜᱟᱨ᱾ ᱦᱟᱲᱟᱢ ᱦᱟᱰᱜᱟᱨ᱾ ᱟᱹᱰᱤ ᱟᱹᱰᱤ ᱥᱟᱨᱦᱟᱣ, ᱡᱮᱦᱳᱠ ᱡᱟᱦᱟᱸ ᱠᱚᱪᱟ ᱠᱚᱨᱮ ᱜᱮᱵᱤᱱ ᱛᱟᱦᱮᱸ ᱠᱚᱜ, ᱞᱟᱴᱟ ᱠᱚᱨᱮ ᱵᱤᱱ ᱥᱚᱜᱮ ᱞᱟᱴᱟ ᱠᱚᱨᱮ ᱜᱮ᱾ ᱟᱪᱪᱷᱟ, ᱦᱟᱲᱟᱢ ᱦᱟᱰᱜᱟᱨ ᱜᱚᱢᱠᱮ, ᱱᱮᱛᱟᱨ ᱫᱚ ᱨᱩᱸᱰᱟᱹ ᱠᱚᱫᱚ ᱠᱚ ᱧᱟᱢᱚᱜ ᱠᱟᱱᱟ ᱥᱮ ᱵᱟᱝᱟ ᱟᱯᱮ ᱥᱮᱫ ᱨᱮᱫᱚ? ᱯᱟᱞᱮ ᱨᱩᱸᱰᱟᱹ ᱠᱚ ᱢᱮᱱᱟᱜ ᱠᱚᱣᱟ, ᱠᱷᱚᱵᱚᱨ ᱮᱢᱟᱞᱤᱧ, ᱢᱤᱫᱴᱟᱝ ᱥᱟᱨ ᱤᱫᱤ ᱠᱟᱛᱮᱫ ᱞᱤᱧ ᱥᱮᱱᱚᱜᱼᱟ, ᱥᱟᱨ ᱛᱮᱜᱮᱞᱤᱧ ᱛᱩᱧ ᱯᱟᱨᱚᱢ ᱜᱚᱫ ᱠᱟᱭᱟ᱾ ᱛᱚᱨᱦᱚᱫ ᱠᱚ᱾ ᱛᱚᱨᱦᱚᱫ ᱠᱚ ᱡᱚᱡᱚᱢ ᱥᱟᱱᱟ ᱠᱟᱱᱟ᱾ ᱟᱪᱪᱷᱟ, ᱥᱨᱤᱢᱟᱱᱛᱚ ᱠᱤᱥᱠᱩ ᱱᱚᱰᱮ ᱥᱩᱯᱟᱨ ᱞᱟᱵᱷᱞᱤ, ᱞᱟᱵᱷᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱱᱟᱱᱤ ᱢᱩᱨᱢᱩ, ᱯᱩᱨᱟᱹ ᱥᱩᱯᱟᱨ ᱠᱚᱢᱮᱰᱤ᱾ ᱟᱹᱰᱤ ᱥᱟᱨᱦᱟᱣ᱾ ᱥᱩᱱᱤᱛᱟ ᱴᱩᱰᱩ, ᱥᱩᱱᱤᱞ ᱴᱩᱰᱩ, ᱟᱹᱰᱤ ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱥᱟᱨᱦᱟᱣ ᱜᱮ᱾ ᱠᱚᱨᱚᱱ ᱢᱩᱨᱢᱩ, ᱵᱷᱮᱨᱤ ᱱᱟᱭᱤᱥ᱾ ᱟᱪᱪᱷᱟ, ᱛᱟᱯᱚᱨᱮ ᱦᱩᱭᱱᱟ, ᱱᱚᱰᱮ ᱦᱩᱭᱱᱟ ᱠᱚᱨᱚᱱ ᱢᱩᱨᱢᱩ, ᱱᱟᱯᱟᱭ ᱵᱤᱴ᱾ ᱵᱤᱫᱩ ᱪᱟᱸᱫᱟᱱ ᱯᱨᱚᱰᱟᱠᱥᱚᱱ, ᱱᱚᱣᱟ ᱧᱩᱛᱩᱢ ᱠᱚᱢᱮᱰᱤ ᱟᱹᱜᱩᱭ ᱯᱮ᱾ ᱥᱩᱨ ᱨᱮ ᱟᱹᱛᱩ ᱯᱮᱲᱟ, ᱥᱟᱺᱜᱤᱧ ᱨᱮ ᱫᱤᱥᱚᱢ ᱯᱮᱲᱟ᱾ ᱥᱩᱨ ᱨᱮ ᱟᱹᱛᱩ ᱯᱮᱲᱟ, ᱥᱟᱺᱜᱤᱧ ᱨᱮ ᱫᱤᱥᱚᱢ ᱯᱮᱲᱟ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱥᱟᱨᱦᱟᱣ ᱜᱮ ᱚᱱᱟ ᱵᱟᱠᱷᱨᱟ᱾ ᱦᱮᱢᱵᱨᱚᱢ ᱵᱟᱹᱵᱩ ᱯᱨᱚᱰᱟᱠᱥᱚᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱠᱩᱥᱤ ᱨᱮᱱᱟᱜ ᱠᱟᱛᱷᱟ᱾ ᱟᱪᱪᱷᱟ, ᱟᱨ ᱢᱤᱫᱴᱟᱝ ᱥᱮᱱ ᱵᱚᱱ ᱪᱟᱞᱟᱜᱼᱟ᱾ ᱱᱚᱣᱟ ᱛᱟᱦᱮᱸ ᱞᱮᱱᱟ ᱪᱮᱫ? ᱱᱚᱣᱟ ᱛᱟᱦᱮᱸ ᱞᱮᱱᱟ ᱤᱱᱥᱴᱟ ᱨᱤᱞᱥ ᱵᱷᱟᱭᱨᱟᱞ ᱠᱩᱲᱤ ᱦᱟᱸᱜ᱾ ᱟᱪᱪᱷᱟ, ᱟᱨ ᱢᱤᱫᱴᱟᱝ ᱵᱷᱤᱰᱤᱭᱳ ᱱᱚᱰᱮ ᱢᱮᱱᱟᱜ ᱠᱟᱜᱼᱟ, ᱚᱱᱟ ᱨᱮᱱᱟᱜ ᱴᱟᱭᱴᱮᱞ ᱫᱚ ᱦᱩᱭᱩᱜ ᱠᱟᱱᱟ ᱜᱚᱲᱚᱢ ᱠᱩᱲᱤ ᱥᱮᱞᱤᱵᱨᱤᱴᱤ᱾ ᱜᱚᱲᱚᱢ ᱠᱩᱲᱤ ᱥᱮᱞᱤᱵᱨᱤᱴᱤ ᱟᱠᱟᱱᱟᱭ᱾ ᱚᱱᱮ ᱚᱱᱟ ᱠᱟᱹᱴᱤᱡ ᱵᱚᱱ ᱧᱮᱞ ᱧᱚᱜᱟ᱾ ᱚᱱᱟ ᱵᱚᱱ ᱧᱮᱞᱟ ᱥᱮ? ᱱᱚᱜᱼᱚ ᱱᱟ ᱰᱷᱮᱨ ᱧᱚᱜ ᱠᱚ ᱧᱮᱞ᱾ ᱵᱟᱝᱟ, ᱵᱟᱝᱟ, ᱚᱱᱟ ᱫᱚ ᱦᱟᱱᱟ ᱫᱷᱟᱣᱟᱜ ᱠᱟᱱᱟ᱾ ᱟᱪᱪᱷᱟ᱾ ᱱᱮᱜᱼᱮ ᱱᱤᱭᱟᱹ ᱫᱷᱟᱣ ᱫᱚ ᱱᱚᱜᱼᱚ ᱱᱟ ᱜᱚᱲᱚᱢ ᱠᱩᱲᱤ ᱥᱮᱞᱤᱵᱨᱤᱴᱤ, ᱱᱚᱜᱼᱚ ᱱᱟ ᱵᱚᱱ ᱧᱮᱞᱟ᱾ ᱴᱷᱤᱠ ᱜᱮᱭᱟ, ᱱᱚᱣᱟ ᱡᱟᱦᱟᱸᱭ ᱠᱚᱯᱮ ᱧᱮᱞ ᱠᱟᱜ ᱛᱟᱵᱚᱱᱟ, ᱟᱹᱰᱤ ᱟᱹᱰᱤ ᱥᱟᱨᱦᱟᱣ᱾ ᱠᱚᱢᱮᱱᱴ ᱡᱟᱦᱟᱸ ᱛᱤᱱᱟᱹᱜ ᱜᱮ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜᱟ, ᱦᱮᱸ? ᱦᱳᱭ᱾ ᱨᱟᱡᱽᱠᱩᱢᱟᱨ ᱦᱮᱢᱵᱨᱚᱢ, ᱱᱟᱭᱤᱥ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱢᱤᱫ ᱠᱟᱛᱷᱟ, ᱱᱚᱣᱟ ᱜᱚᱲᱚᱢ ᱠᱩᱲᱤ ᱥᱮᱞᱤᱵᱨᱤᱴᱤ ᱤᱭᱩᱴᱩᱵᱽ ᱨᱮᱫᱚ ᱦᱟᱸᱜ ᱠᱚᱢ ᱫᱷᱟᱨᱟ ᱜᱮᱠᱚ ᱧᱮᱞ ᱠᱟᱜᱼᱟ᱾ ᱤᱭᱩᱴᱩᱵᱽ ᱨᱮᱫᱚ ᱦᱟᱸᱜ ᱛᱤᱱᱟᱹᱜ ᱤᱧ ᱞᱟᱹᱭᱟ, 18,000 ᱜᱟᱱ ᱠᱚ ᱧᱮᱞ ᱠᱟᱜᱼᱟ᱾ ᱟᱨ ᱨᱤᱞᱥ ᱠᱚᱦᱚᱸ ᱩᱱᱟᱹᱜ ᱫᱚ ᱦᱟᱸᱜ ᱵᱟᱠᱚ ᱧᱮᱞ ᱠᱟᱜᱼᱟ᱾ ᱢᱮᱱᱠᱷᱟᱱ ᱯᱷᱮᱥᱵᱩᱠ ᱨᱮᱫᱚ ᱱᱚᱣᱟ ᱜᱚᱲᱚᱢ ᱠᱩᱲᱤ ᱥᱮᱞᱤᱵᱨᱤᱴᱤ ᱫᱚ ᱨᱤᱞᱥ ᱵᱷᱤᱰᱤᱭᱳ ᱠᱚ ᱟᱹᱰᱤ ᱛᱮᱫ ᱜᱮ ᱵᱷᱟᱭᱨᱟᱞ ᱟᱠᱟᱱᱟ᱾ ᱢᱮᱱᱫᱚ 4 ᱞᱟᱠᱷ, 5 ᱞᱟᱠᱷ ᱚᱱᱮ ᱚᱱᱠᱟ ᱠᱚ ᱧᱮᱞ ᱠᱟᱜᱼᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱩᱱᱠᱩ ᱠᱚᱦᱚᱸ ᱟᱵᱚᱨᱮᱱ ᱦᱚᱲ ᱜᱮ, ᱯᱷᱮᱥᱵᱩᱠ ᱨᱮᱱ ᱦᱚᱸ, ᱤᱭᱩᱴᱩᱵᱽ ᱨᱮᱱ ᱦᱚᱸ ᱟᱵᱚᱨᱮᱱ ᱯᱷᱮᱢᱮᱞᱤ ᱨᱮᱱ ᱦᱚᱲ ᱜᱮ᱾ ᱫᱷᱚᱱᱤ ᱢᱩᱨᱢᱩ, ᱱᱚᱰᱮ ᱦᱟᱸᱜ ᱢᱤᱞᱚᱱ ᱫᱟᱫᱟ ᱱᱟᱢᱵᱟᱨ 1 ᱮᱠᱴᱤᱵᱷᱤᱴᱤ ᱟᱹᱰᱤᱧ ᱠᱩᱥᱤᱭᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱟᱹᱰᱤ ᱱᱟᱯᱟᱭ ᱠᱚᱢᱮᱰᱤ ᱵᱷᱤᱰᱤᱭᱳ ᱵᱟᱦᱟᱫᱩᱨ ᱜᱚᱢᱠᱮ᱾ ᱟᱹᱰᱤ ᱜᱮ ᱥᱟᱨᱦᱟᱣ᱾ ᱢᱚᱫᱷᱩ ᱵᱤᱡᱚ ᱢᱟᱨᱰᱤ, ᱱᱟᱭᱤᱥ ᱵᱷᱤᱰᱤᱭᱳ᱾ ᱞᱚᱠᱷᱢᱚᱬ ᱢᱩᱨᱢᱩ, ᱯᱩᱨᱟᱹ ᱡᱚᱦᱟᱨ ᱡᱚᱦᱟᱨ ᱦᱩᱭ ᱟᱠᱟᱱᱟ, ᱡᱚᱦᱟᱨ ᱡᱚᱵᱚᱨ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱯᱟᱞᱩ ᱢᱩᱨᱢᱩ, ᱟᱹᱰᱤ ᱟᱹᱰᱤ ᱥᱟᱨᱦᱟᱣ᱾ ᱡᱚᱥᱩ ᱢᱟᱨᱰᱤ, super so nice comedy video. ᱟᱹᱰᱤ ᱟᱹᱰᱤ ᱥᱟᱨᱦᱟᱣ᱾ ᱠᱟᱹᱨᱩ ᱢᱟᱹᱡᱷᱤ, ᱟᱹᱰᱤ ᱱᱟᱯᱟᱭ ᱵᱟᱦᱟᱫᱩᱨ ᱫᱟᱫᱟ᱾ ᱟᱹᱵᱤᱱ ᱦᱚᱸ ᱥᱟᱨᱦᱟᱣ ᱜᱮ᱾ ᱫᱩᱠᱷᱩ ᱢᱩᱨᱢᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱴᱩᱰᱩ ᱠᱚᱲᱟᱢᱨᱤ ᱱᱟᱞ, ᱟᱹᱰᱤ ᱯᱷᱚᱱᱤ᱾ ᱟᱹᱰᱤ ᱟᱹᱰᱤ ᱥᱟᱨᱦᱟᱣ᱾ ᱟᱹᱰᱤ ᱵᱮᱥᱴ ᱫᱟᱫᱟ᱾ ᱢᱚᱫᱷᱩ ᱵᱤᱡᱚ ᱢᱟᱨᱰᱤ, ᱡᱚᱭᱱᱟᱛᱷ ᱦᱮᱢᱵᱨᱚᱢ, ᱟᱹᱰᱤ ᱟᱹᱰᱤ ᱦᱟᱸᱥᱫᱟ, ᱡᱚᱭᱱᱟᱛᱷ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱥᱤᱵᱞᱟᱞ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟᱠᱩᱸᱰᱤ ᱠᱷᱚᱱ᱾ ᱱᱩᱭ ᱫᱚ ᱰᱮᱞᱤ ᱠᱟᱥᱴᱚᱢᱟᱨ ᱠᱟᱱᱟᱭ, ᱡᱚᱛᱚ ᱵᱷᱤᱰᱤᱭᱳ ᱨᱮᱜᱮ ᱠᱚ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱱᱠᱟ ᱜᱮ ᱥᱩᱠᱞᱟᱞ ᱦᱮᱢᱵᱨᱚᱢ, ᱟᱹᱰᱤ ᱵᱮᱥ ᱢᱮᱥᱮᱡᱽ᱾ ᱟᱹᱰᱤ ᱥᱟᱨᱦᱟᱣ᱾ ᱡᱤᱛᱮᱱ ᱢᱟᱨᱰᱤ, ᱚᱠᱟ ᱪᱤᱠᱟᱹ ᱠᱚ ᱞᱟᱹᱭᱟ, ᱮᱠ ᱥᱮ ᱛᱟᱞᱤ, ᱮᱠ ᱦᱟᱛ ᱥᱮ ᱛᱟᱞᱤ ᱱᱮᱦᱤ ᱵᱟᱡᱽᱛᱟ ᱦᱮ ᱟᱨ ᱫᱟᱨᱮ ᱩᱢᱩᱞ ᱦᱚᱸ ᱟᱹᱪᱩᱨᱚᱜ ᱜᱮᱭᱟ, ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ एक हाथ से ताली नहीं बजता। नहीं बजता, दो हाथ से बजता। दो हाथ से ताली बजता है। ᱫᱟᱨᱮ ᱩᱢᱩᱞ ᱱᱟᱛᱮ ᱨᱮ ᱛᱟᱦᱮᱸ ᱠᱚᱜᱼᱟ, ᱥᱤᱸᱜᱟᱹᱲ ᱵᱮᱲᱟ ᱛᱮᱫᱚ ᱱᱟᱛᱮ ᱯᱟᱞᱴᱟᱜᱼᱟ᱾ ᱚᱱᱟ ᱠᱷᱟᱹᱛᱤᱨ ᱧᱮᱞ ᱧᱚᱜ ᱠᱟᱛᱮ, ᱢᱟᱱᱮ, ᱰᱩᱰᱤ ᱵᱚᱱᱤ, thanks for one subscriber, keep supporting guys like this. ᱟᱹᱰᱤ ᱟᱹᱰᱤ ᱥᱟᱨᱦᱟᱣ᱾ ᱛᱟᱯᱚᱨᱮ ᱱᱚᱰᱮ ᱥᱮᱴᱮᱨᱮᱱᱟ ᱢᱩᱨᱢᱩ, ᱢᱚᱥᱛ ᱮᱱᱴᱨᱤ ᱮᱱᱴᱟᱭᱟᱨ, ᱟᱹᱰᱤ ᱟᱹᱰᱤ ᱥᱟᱨᱦᱟᱣ᱾ ᱱᱮᱦᱟ ᱴᱩᱰᱩ, ᱪᱟᱢᱴᱩ ᱵᱷᱟᱹᱭ ᱢᱚᱥᱛ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱟᱥᱠᱮ ᱵᱟᱭᱟᱨ, ᱟᱹᱰᱤ ᱱᱟᱯᱟᱭ ᱵᱷᱤᱰᱤᱭᱳ, ᱟᱹᱰᱤ ᱟᱹᱰᱤ ᱥᱟᱨᱦᱟᱣ᱾ ᱦᱨᱤᱫᱚᱭ ᱢᱟᱨᱰᱤ, ᱱᱟᱭᱤᱥ ᱵᱷᱤᱰᱤᱭᱳ ᱵᱟᱛᱩ ᱫᱟ᱾ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾ ᱜᱳᱯᱟᱞ ᱫᱟᱫᱟ, ᱟᱹᱰᱤ ᱱᱟᱯᱟᱭ᱾ ᱟᱹᱰᱤ ᱟᱹᱰᱤ ᱱᱟᱯᱟᱭ, ᱥᱟᱨᱦᱟᱣ᱾ ᱥᱳᱱᱟᱞᱤ ᱢᱩᱨᱢᱩ, ᱵᱷᱮᱨᱤ ᱱᱟᱭᱤᱥ ᱵᱷᱤᱰᱤᱭᱳ᱾ ᱟᱹᱰᱤ ᱟᱹᱰᱤ ᱥᱟᱨᱦᱟᱣ ᱵᱮᱱᱟ᱾ ᱥᱚᱦᱟᱜᱽ ᱵᱮᱴᱟ ᱯᱩᱱᱤᱞ ᱦᱮᱢᱵᱨᱚᱢ, ᱥᱚᱦᱟᱜᱽ ᱵᱮᱴᱟ ᱯᱩᱱᱤ ᱦᱮᱢᱵᱨᱚᱢ᱾ ᱪᱮᱫ ᱮ ᱞᱟᱹᱭ ᱠᱮᱜᱼᱟ? क्या बात करता बे, ଆପଣମାନେ ତ କେବେ ଦେଖିନଥିବେ, ଶୁଣିନଥିବେ, ହାଣ୍ଡି କଟା, ହାଣ୍ଡି କଟା। ᱦᱤᱱᱫᱤ ᱢᱮᱥᱟ ᱩᱲᱤᱭᱟᱹ ᱢᱮᱥᱟ ᱠᱟᱹᱴᱤᱡ ᱩᱱᱤ ᱦᱚᱸ ᱠᱟᱹᱴᱤᱡ ᱮ ᱠᱚᱢᱮᱰᱤ ᱧᱚᱜ ᱠᱟᱜᱼᱟᱭ᱾ ᱟᱵᱚ ᱦᱚᱸ ᱚᱱᱠᱟ ᱜᱮᱵᱚᱱ ᱠᱚᱴᱟ ᱠᱚᱴᱟ ᱢᱚᱴᱟ ᱢᱚᱴᱟ᱾ ᱦᱟᱱᱛᱮ ᱱᱟᱛᱮ ᱠᱷᱟᱹᱱᱰᱤ ᱢᱟᱹᱰᱤ ᱵᱚᱱ ᱨᱚᱲ ᱠᱟᱜᱼᱟ ᱥᱮ᱾ ᱟᱹᱰᱤ ᱟᱹᱰᱤ ᱥᱟᱨᱦᱟᱣ ᱥᱚᱦᱟᱜᱽ ᱵᱮᱴᱟ ᱵᱟᱯᱩ ᱦᱮᱢᱵᱨᱚᱢ᱾ ᱟᱞᱚᱠ ᱢᱟᱨᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱵᱤᱱ ᱦᱚᱸ᱾ ᱩᱲᱤᱥᱥᱟ ᱵᱟᱭᱟᱨ 2.0, ᱱᱤᱞᱩ मैं था ᱦᱚᱯᱚᱱ ᱦᱚᱯᱚᱱ से हिंदी जानता। मैं था ᱦᱚᱯᱚᱱ ᱦᱚᱯᱚᱱ से हिंदी जानता था, जानते हैं। ᱟᱪᱪᱷᱟ, ᱟᱪᱪᱷᱟ᱾ बहुत बहुत शुक्रिया ᱰᱟᱝᱨᱤᱭᱟ ᱢᱮᱨᱚᱢᱤᱭᱟ, ᱢᱟᱨᱰᱤ ᱵᱟᱭᱟᱨ, ᱩᱲᱤᱥᱥᱟ ᱵᱟᱭᱟᱨ, ᱩᱲᱤᱥᱥᱟ ᱵᱟᱭᱟᱨ᱾ ᱱᱤᱞᱩ ᱵᱮᱴᱟ, ᱡᱤᱛᱮᱱ ᱢᱟᱨᱰᱤ, ᱥᱩᱯᱟᱨ ᱰᱩᱯᱟᱨ ᱫᱟᱫᱟ, ᱦᱤᱞᱤ ᱟᱨ ᱵᱤᱴᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱱᱟᱨᱟᱢ ᱦᱮᱢᱵᱨᱚᱢ, ᱫᱟᱫᱟ ᱱᱚᱝᱠᱟ ᱜᱮ ᱱᱟᱣᱟ ᱱᱟᱣᱟ ᱦᱤᱨᱳᱭᱤᱱ ᱠᱚ ᱥᱟᱞᱟᱜ ᱥᱩᱴᱤᱝ ᱞᱟᱹᱜᱤᱫ ᱟᱹᱜᱩᱭ ᱵᱤᱱ, ᱟᱹᱰᱤ ᱟᱹᱰᱤ ᱥᱟᱨᱦᱟᱣ᱾ ᱥᱟᱨᱦᱟᱣ ᱜᱚᱢᱠᱮ, ᱟᱹᱰᱤ ᱟᱹᱰᱤ ᱥᱩᱠᱪᱟᱸᱫ ᱢᱟᱨᱰᱤ, ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱹᱰᱤ ᱠᱩᱥᱤ ᱵᱩᱡᱷᱟᱹᱣᱮᱱᱟ ᱟᱯᱮ ᱠᱚᱣᱟᱜ ᱜᱩᱱᱢᱟᱱ ᱠᱚᱢᱮᱱᱴ ᱠᱚ ᱯᱟᱲᱦᱟᱣ ᱠᱟᱛᱮᱫ᱾ ᱟᱹᱰᱤ ᱛᱮᱫ ᱠᱩᱥᱤ ᱵᱩᱡᱷᱟᱹᱣᱮᱱᱟ, ᱟᱹᱰᱤ ᱠᱩᱥᱤ ᱨᱮᱱᱟᱜ ᱠᱟᱛᱷᱟ᱾ ᱪᱮᱫᱟᱜ ᱥᱮ ᱱᱚᱝᱠᱟ ᱯᱮ ᱠᱚᱢᱮᱱᱴ ᱠᱮᱜᱼᱟ, ᱢᱟᱱᱮ ᱱᱚᱣᱟ ᱠᱚ ᱠᱚᱢᱮᱱᱴ ᱠᱚ ᱧᱮᱞ ᱠᱟᱛᱮᱫ ᱜᱮ ᱟᱜᱟᱢ ᱫᱤᱱ ᱟᱨᱦᱚᱸ ᱠᱟᱹᱢᱤ ᱵᱟᱠᱷᱨᱟ ᱞᱟᱦᱟ ᱥᱮᱫ ᱢᱤᱫᱴᱮᱱ ᱫᱟᱲᱮ ᱧᱟᱢᱚᱜ ᱠᱟᱱᱟ᱾ ᱱᱚᱝᱠᱟ ᱜᱮ ᱠᱚᱢᱮᱱᱴ ᱛᱟᱵᱚᱱ ᱯᱮ, ᱡᱟᱦᱳ ᱟᱹᱰᱤ ᱰᱷᱮᱨ ᱵᱟᱝ ᱨᱮᱦᱚᱸ ᱱᱚᱜᱼᱚᱭ ᱡᱮ ᱠᱤᱪᱷᱩ ᱜᱟᱱ ᱱᱚᱣᱟ ᱵᱷᱤᱰᱤᱭᱳ ᱠᱚᱯᱮ ᱧᱮᱞᱮᱜᱼᱟ, ᱱᱚᱜᱼᱚᱭ ᱯᱮ ᱠᱚᱢᱮᱱᱴᱮᱜᱼᱟ, ᱟᱹᱰᱤ ᱜᱟᱱ ᱥᱟᱨᱦᱟᱣ᱾ ᱟᱹᱰᱤ ᱜᱟᱱ ᱫᱚ ᱵᱟᱝᱟ, ᱢᱟᱱᱮ ᱧᱮᱞ ᱛᱟᱵᱚᱱ ᱯᱮ, ᱱᱚᱣᱟ ᱪᱮᱱᱮᱞ ᱨᱮ ᱥᱟᱵᱥᱠᱨᱟᱭᱵᱟᱨ ᱦᱮᱱᱟᱜ ᱠᱚᱣᱟ 3,80,000 ᱪᱮᱛᱟᱱ ᱨᱮ, ᱢᱮᱱᱠᱷᱟᱱ ᱰᱮᱞᱤ ᱵᱷᱤᱰᱤᱭᱳ ᱠᱚ ᱧᱮᱞ ᱵᱟᱲᱟᱭᱟ ᱤᱱᱟᱹ 10,000, 15,000, ᱢᱤᱢᱤᱫᱴᱟᱝ ᱵᱷᱤᱰᱤᱭᱳ ᱠᱚ ᱧᱮᱞᱟ 1 ᱞᱟᱠᱷ, ᱵᱟᱠᱷᱟᱡ ᱫᱚ 10-15 ᱦᱟᱡᱟᱨ᱾ ᱩᱱᱠᱩ ᱫᱚ 8,000 ᱠᱚᱨᱮ ᱦᱚᱸ ᱟᱴᱠᱟᱜ ᱜᱮᱭᱟ, 5,000 ᱠᱚᱨᱮ ᱦᱚᱸ ᱟᱴᱠᱟᱜ ᱜᱮᱭᱟ᱾ ᱱᱚᱜᱼᱚᱭ ᱡᱮ 5,000 ᱠᱤ 8,000, ᱱᱩᱠᱩ ᱫᱚ ᱯᱷᱤᱠᱥ ᱢᱟᱱᱮ ᱯᱷᱮᱱ ᱠᱟᱱᱟ ᱠᱚ᱾ ᱱᱩᱠᱩ ᱫᱚ ᱡᱚᱛᱚ ᱨᱚᱠᱚᱢᱟᱜ ᱵᱷᱤᱰᱤᱭᱳ ᱜᱮᱠᱚ ᱧᱮᱞᱟ᱾ ᱩᱱᱠᱩ ᱠᱷᱟᱹᱛᱤᱨ ᱜᱮ ᱱᱚᱣᱟ ᱫᱩᱱᱤᱭᱟᱹ ᱫᱷᱟᱹᱨᱛᱤ ᱫᱚ ᱪᱟᱹᱞᱩ ᱟᱠᱟᱱᱟ, ᱱᱚᱝᱠᱟᱱ ᱢᱟᱱᱮ ᱯᱷᱮᱱᱥ ᱠᱚ ᱠᱷᱟᱹᱛᱤᱨ ᱜᱮ, ᱢᱟᱱᱮ ᱟᱹᱰᱤ ᱠᱚ ᱠᱩᱥᱤᱭᱟᱜ ᱠᱷᱟᱹᱛᱤᱨ᱾ ᱟᱨ ᱡᱟᱦᱟᱸᱭ ᱡᱮ ᱥᱟᱵᱥᱠᱨᱟᱭᱵᱟᱨ ᱡᱟᱦᱟᱸ ᱛᱤᱱᱟᱹᱜ ᱠᱚ ᱛᱟᱦᱮᱱᱟ, ᱩᱱᱠᱩ ᱫᱚ ᱪᱮᱫ ᱵᱤᱡᱤ ᱦᱚᱲ ᱦᱚᱸᱠᱚ ᱛᱟᱦᱮᱸ ᱠᱚᱜᱼᱟ, ᱪᱟᱹᱠᱨᱤ ᱦᱚᱲ ᱦᱚᱸᱠᱚ ᱛᱟᱦᱮᱸ ᱠᱚᱜᱼᱟ, ᱰᱚᱠᱴᱚᱨ ᱠᱚ ᱛᱟᱦᱮᱸ ᱠᱚᱜᱼᱟ, ᱤᱧᱡᱤᱱᱤᱭᱟᱨ ᱠᱚ ᱛᱟᱦᱮᱸ ᱠᱚᱜᱼᱟ, ᱥᱮᱞᱤᱵᱨᱤᱴᱤ ᱠᱚ ᱛᱟᱦᱮᱸ ᱠᱚᱜᱼᱟ, ᱟᱵᱚ ᱯᱚᱞᱤᱴᱤᱥᱤᱭᱟᱱ ᱠᱚ ᱛᱟᱦᱮᱸ ᱠᱚᱜᱼᱟ᱾ ᱩᱱᱠᱩ ᱴᱷᱮᱡ ᱫᱚ ᱥᱚᱵᱩᱫᱤᱱ ᱫᱚ ᱴᱟᱭᱤᱢ ᱵᱟᱹᱱᱩᱜᱼᱟ᱾ ᱩᱱᱠᱩ ᱫᱚ ᱪᱮᱫ ᱟᱹᱰᱤ ᱨᱚᱠᱚᱢ ᱦᱚᱲ ᱢᱮᱱᱟᱜ ᱟᱹᱰᱤ ᱨᱚᱠᱚᱢ ᱦᱚᱲ ᱢᱮᱱᱟᱜ, ᱩᱱᱠᱩ ᱦᱚᱸᱠᱚ ᱥᱟᱵᱥᱠᱨᱟᱭᱤᱵ ᱠᱟᱜᱼᱟ, ᱩᱱᱠᱩ ᱦᱚᱸ ᱥᱟᱯᱳᱨᱴᱟᱨ ᱜᱮ, ᱩᱱᱠᱩ ᱦᱚᱸ ᱥᱟᱨᱦᱟᱣ ᱜᱮ᱾ ᱩᱱᱠᱩ ᱴᱟᱭᱤᱢ ᱵᱟᱠᱚ ᱧᱟᱢᱟ᱾ ᱛᱮᱦᱮᱧ ᱥᱚᱱᱰᱮ ᱠᱟᱱᱟ, ᱛᱮᱦᱮᱧ ᱠᱟᱹᱴᱤᱡ ᱴᱟᱭᱤᱢ ᱠᱚ ᱧᱟᱢ ᱠᱮᱜᱼᱟ, ᱛᱮᱦᱮᱧ ᱠᱚ ᱧᱮᱞ ᱠᱮᱜᱼᱟ᱾ ᱜᱟᱯᱟ ᱢᱚᱱᱰᱮ ᱰᱤᱭᱩᱴᱤ ᱨᱮ ᱢᱮᱱᱟᱜ ᱠᱚᱣᱟ, ᱴᱟᱭᱤᱢ ᱵᱟᱠᱚ ᱧᱟᱢᱮᱜᱼᱟ, ᱵᱚᱱᱫ ᱜᱮᱭᱟ, ᱜᱟᱯᱟ ᱵᱟᱠᱚ ᱧᱮᱞᱮᱜᱼᱟ᱾ ᱛᱤᱥ ᱛᱟᱨ ᱦᱟᱸᱜ ᱟᱹᱭᱩᱵ ᱵᱮᱲᱟ ᱱᱟᱥᱮᱱᱟᱜ ᱴᱟᱭᱤᱢ ᱠᱚ ᱧᱟᱢ ᱠᱮᱜᱼᱟ, ᱮᱱ ᱦᱤᱞᱳᱜ ᱠᱚ ᱧᱮᱞ ᱠᱮᱜᱼᱟ᱾ ᱛᱚ ᱱᱚᱜᱼᱚ ᱱᱚᱝᱠᱟ᱾ ᱢᱮᱱᱠᱷᱟᱱ ᱨᱮᱜᱩᱞᱟᱨ, ᱡᱟᱦᱟᱸᱭ ᱨᱮᱜᱩᱞᱟᱨ ᱵᱟᱞᱟ, ᱱᱚᱜᱼᱚᱭ ᱡᱟᱦᱟᱸ ᱞᱮᱠᱟ ᱟᱹᱛᱩ ᱵᱚᱨᱥᱟ ᱠᱩᱸᱰᱮ, ᱥᱤᱵᱞᱟᱞ ᱦᱮᱢᱵᱨᱚᱢ, ᱛᱚ ᱱᱚᱜᱼᱚ ᱱᱚᱝᱠᱟᱱ ᱠᱚ ᱢᱮᱱᱟᱜ ᱠᱚᱣᱟ 5-10 ᱦᱟᱡᱟᱨ, ᱱᱩᱠᱩ ᱫᱚ ᱨᱮᱜᱩᱞᱟᱨ ᱵᱟᱞᱟ, ᱩᱱᱠᱩ ᱟᱹᱰᱤ ᱦᱟᱨᱴᱮᱥᱴ ᱛᱷᱮᱝᱠᱯᱷᱩᱞ᱾ ᱱᱚᱣᱟ ᱢᱟᱱᱮ ᱠᱚᱲᱟᱢ ᱵᱷᱤᱛᱨᱤ ᱠᱷᱚᱱ ᱫᱩᱞᱟᱹᱲ ᱪᱟᱞ ᱟᱯᱮ ᱠᱟᱱᱟᱞᱤᱧ᱾ ᱟᱹᱰᱤ ᱟᱹᱰᱤ ᱥᱟᱨᱦᱟᱣ, ᱟᱹᱰᱤ ᱠᱩᱥᱤ ᱵᱩᱡᱷᱟᱹᱣᱮᱱᱟ᱾ ᱛᱚ ᱱᱚᱝᱠᱟ ᱜᱮ ᱠᱚᱢᱮᱱᱴ ᱛᱟᱵᱚᱱ ᱯᱮ, ᱟᱨ ᱱᱚᱣᱟ ᱫᱚ 131 ᱮᱯᱤᱥᱳᱰ, ᱟᱨᱦᱚᱸ 132 ᱮᱯᱤᱥᱳᱰ ᱨᱮᱵᱚᱱ ᱧᱮᱯᱮᱞᱟ᱾ ᱢᱟ ᱮᱱᱠᱷᱟᱱ ᱛᱮᱦᱮᱧᱟᱜ ᱫᱟᱜ ᱡᱟᱹᱯᱩᱫ ᱨᱮ ᱥᱟᱹᱜᱩᱱ ᱡᱚᱦᱟᱨ ᱮᱢ ᱠᱟᱛᱮ ᱱᱚᱣᱟ ᱵᱷᱤᱰᱤᱭᱳ ᱫᱚᱞᱤᱧ ᱢᱩᱪᱟᱹᱫᱮᱜᱼᱟ᱾ ᱡᱚᱦᱟᱨ ᱜᱮ᱾